ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱥᱟᱱᱛᱟᱲ ᱦᱩᱞ ᱵᱟᱠᱷᱨᱟ ᱛᱮ, ᱢᱮᱱᱫᱚ ᱥᱤᱫᱩ ᱠᱟᱹᱱᱦᱩ ᱛᱟᱹᱠᱤᱱᱟᱜ ᱡᱟᱦᱟᱸ ᱥᱟᱱᱛᱟᱲ ᱦᱩᱞ, ᱚᱱᱟ ᱵᱟᱠᱷᱨᱟ ᱛᱮ ᱠᱷᱟᱴᱚ ᱠᱩᱠᱞᱤ ᱛᱮᱞᱟ ᱟᱠᱷᱲᱟ ᱛᱮᱦᱮᱧ ᱫᱚᱵᱚᱱ ᱜᱟᱞᱚᱪ ᱜᱚᱴᱟᱭᱟ᱾ ᱪᱚᱞᱚ ᱛᱚᱵᱮ ᱵᱮᱥᱤ ᱵᱟᱝ ᱰᱮᱨᱤ ᱠᱟᱛᱮ ᱛᱟᱦᱚᱞᱮ ᱫᱚ ᱯᱳᱭᱞᱳ ᱠᱩᱠᱞᱤ ᱵᱚᱱ ᱧᱮᱞ ᱞᱮᱜᱮ᱾ ᱯᱳᱭᱞᱳ ᱠᱩᱠᱞᱤ ᱪᱮᱫ ᱢᱮᱱᱟᱜ ᱟᱠᱟᱫᱟ? ᱯᱳᱭᱞᱳ ᱠᱩᱠᱞᱤ ᱫᱚ ᱢᱮᱱᱟᱜ ᱟᱠᱟᱫᱟ ᱡᱮ ᱥᱤᱫᱩ ᱢᱩᱨᱢᱩᱣᱟᱜ ᱡᱟᱱᱟᱢ ᱟᱛᱳ ᱫᱚ ᱛᱤᱥ, ᱡᱟᱱᱟᱢ ᱟᱛᱳ ᱫᱚ ᱛᱤᱥ ᱟᱨ ᱚᱠᱟᱨᱮ ᱡᱟᱱᱟᱢ ᱞᱮᱱᱟ? ᱦᱮᱸ, ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ 1825 ᱥᱟᱞ ᱥᱟᱱᱛᱟᱲ ᱯᱟᱨᱜᱟᱱᱟ ᱨᱮᱭᱟᱜ ᱵᱷᱚᱜᱽᱱᱟᱰᱤ ᱟᱛᱳ ᱨᱮᱭ ᱡᱟᱱᱟᱢ ᱞᱮᱱᱟ᱾ ᱛᱚ ᱥᱮᱫᱟᱭ ᱥᱟᱱᱛᱟᱲ ᱠᱚ ᱟᱛᱳ ᱨᱮᱱᱟᱜ ᱚᱲᱟᱜ ᱨᱮᱱᱟᱜ ᱡᱟᱦᱟᱸ ᱜᱚᱴᱷᱚᱱ ᱛᱟᱦᱮᱸ ᱠᱟᱱᱟ, ᱱᱚᱣᱟ ᱫᱚ ᱪᱤᱛᱟᱹᱨ ᱞᱮᱠᱟᱛᱮ ᱵᱚᱱ ᱧᱮᱞ ᱫᱟᱲᱮᱭᱟᱜ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱥᱟᱱᱛᱟᱞ ᱦᱩᱞ ᱚᱠᱛᱚ ᱥᱤᱫᱩᱣᱟᱜ ᱩᱢᱮᱨ ᱫᱚ ᱛᱤᱱᱟᱹᱜ ᱛᱟᱦᱮᱸ ᱞᱮᱱᱟ ᱵᱟ ᱛᱟᱦᱮᱸ ᱠᱟᱱ ᱛᱟᱭᱟ? ᱦᱮᱸ, ᱥᱤᱫᱩ ᱢᱩᱨᱢᱩ ᱟᱜ ᱩᱢᱮᱨ ᱛᱤᱱᱟᱹᱜ ᱛᱟᱦᱮᱸ ᱠᱟᱱᱟ ᱥᱟᱱᱛᱟᱞ ᱦᱩᱞ ᱚᱠᱛᱚ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱦᱮᱸ, 30 ᱥᱮᱨᱢᱟ ᱩᱢᱮᱨ ᱛᱟᱦᱮᱸ ᱠᱟᱱ ᱛᱟᱭᱟ᱾ ᱤᱱᱟᱹ ᱯᱚᱨᱮ ᱛᱮᱥᱟᱨ ᱠᱩᱠᱞᱤ ᱵᱚᱱ ᱧᱮᱞᱟ᱾ ᱛᱮᱥᱟᱨ ᱠᱩᱠᱞᱤ ᱪᱮᱫ ᱞᱮᱫᱟᱭ? ᱥᱤᱫᱩ ᱢᱩᱨᱢᱩ ᱫᱚ ᱪᱩᱱᱩ ᱢᱩᱨᱢᱩ ᱨᱮᱱ ᱜᱤᱫᱽᱨᱟᱹ ᱠᱚ ᱢᱩᱫᱽᱨᱮ ᱚᱠᱚᱭᱴᱟᱜ ᱠᱟᱱᱟᱭ? ᱥᱤᱫᱩ ᱢᱩᱨᱢᱩ ᱫᱚ ᱪᱩᱱᱩ ᱢᱩᱨᱢᱩ ᱨᱮᱱ ᱜᱤᱫᱽᱨᱟᱹ ᱠᱚ ᱢᱩᱫᱽᱨᱮ ᱚᱠᱚᱭᱴᱟᱜ ᱠᱟᱱᱟᱭ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ, ᱚᱯᱥᱮᱱ ᱫᱚ ᱵᱟᱝ ᱠᱟᱱᱟ, ᱛᱮᱞᱟ ᱨᱮ ᱢᱟᱨᱟᱝ ᱠᱚᱲᱟ ᱠᱟᱱᱟᱭ, ᱢᱮᱱᱫᱚ ᱡᱷᱚᱛᱚ ᱠᱷᱚᱱ ᱞᱟᱹᱴᱩᱭᱤᱡ ᱠᱚᱲᱟ ᱜᱤᱫᱽᱨᱟᱹᱭ ᱛᱟᱦᱮᱸ ᱠᱟᱱᱟ᱾ ᱤᱱᱟᱹ ᱯᱚᱨᱮ 4 ᱱᱟᱢᱵᱟᱨ ᱠᱩᱠᱞᱤ, ᱡᱮ ᱥᱤᱫᱩ ᱢᱩᱨᱢᱩ ᱟᱡ ᱵᱟᱹᱦᱩᱣᱟᱜ ᱧᱩᱛᱩᱢ ᱫᱚ ᱪᱮᱫ ᱛᱟᱦᱮᱸ ᱠᱟᱱᱟ? ᱱᱚᱣᱟ ᱨᱮᱱᱟᱜ ᱛᱮᱞᱟ ᱫᱚ ᱯᱷᱩᱞᱚ ᱢᱩᱨᱢᱩ᱾ ᱥᱤᱫᱩ ᱢᱩᱨᱢᱩ ᱟᱡ ᱵᱟᱹᱦᱩᱣᱟᱜ ᱧᱩᱛᱩᱢ ᱫᱚ ᱛᱟᱦᱮᱸ ᱠᱟᱱᱟ ᱯᱷᱩᱞᱚ ᱢᱩᱨᱢᱩ᱾ ᱤᱱᱟᱹ ᱯᱚᱨᱮ 5 ᱱᱟᱢᱵᱟᱨ ᱠᱩᱠᱞᱤ, ᱡᱮ ᱠᱟᱹᱱᱦᱩ ᱢᱩᱨᱢᱩᱣᱟᱜ ᱡᱟᱱᱟᱢ ᱢᱟᱦᱟ ᱫᱚ ᱛᱤᱥ? ᱡᱟᱱᱟᱢ ᱢᱟᱦᱟ ᱫᱚ ᱵᱟᱝ, ᱡᱟᱱᱟᱢ ᱥᱟᱞ, ᱡᱟᱱᱟᱢ ᱢᱟᱦᱟ ᱫᱚ ᱵᱟᱰᱟᱭ ᱵᱟᱝ ᱧᱟᱢ ᱠᱟᱱᱟ᱾ ᱛᱚ ᱡᱟᱱᱟᱢ ᱥᱟᱞ ᱛᱤᱱᱟᱹᱜ ᱥᱟᱞ ᱛᱟᱦᱮᱸ ᱠᱟᱱᱟ? ᱱᱚᱣᱟ ᱨᱮᱱᱟᱜ ᱛᱮᱞᱟ ᱫᱚᱵᱚᱱ ᱧᱮᱞ ᱫᱟᱲᱮᱭᱟᱜ ᱠᱟᱱᱟ 1828 ᱥᱟᱞ ᱨᱮ, ᱦᱮᱸ, 928 ᱥᱟᱞ ᱨᱮ ᱠᱟᱹᱱᱦᱩ ᱢᱩᱨᱢᱩᱣᱟᱜ ᱡᱟᱱᱟᱢ ᱫᱚ ᱦᱩᱭ ᱞᱮᱱᱟ᱾ ᱤᱱᱟᱹ ᱯᱚᱨᱮ ᱛᱮᱞᱟ ᱦᱩᱭᱩᱜ ᱠᱟᱱᱟ ᱠᱩᱠᱞᱤ, ᱥᱤᱫᱩ ᱠᱟᱹᱱᱦᱩ ᱛᱟᱹᱠᱤᱱ ᱨᱮᱱ ᱮᱸᱜᱟ ᱟᱯᱟᱛ ᱧᱩᱛᱩᱢ ᱫᱚ ᱪᱮᱫ ᱛᱟᱦᱮᱸ ᱠᱟᱱᱟ? ᱥᱤᱫᱩ ᱠᱟᱹᱱᱦᱩ ᱛᱟᱹᱠᱤᱱ ᱨᱮᱱ ᱮᱸᱜᱟ ᱟᱯᱟᱛᱟᱜ ᱧᱩᱛᱩᱢ ᱪᱮᱫ ᱛᱟᱦᱮᱸ ᱠᱟᱱᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱪᱩᱱᱩ ᱢᱩᱨᱢᱩ ᱟᱨ ᱠᱩᱱᱤ ᱢᱩᱨᱢᱩ᱾ ᱥᱤᱫᱩ ᱠᱟᱹᱱᱦᱩ ᱛᱟᱹᱠᱤᱱ ᱨᱮᱱ ᱮᱸᱜᱟᱛ ᱟᱯᱟᱛ ᱧᱩᱛᱩᱢ ᱛᱟᱦᱮᱸ ᱠᱟᱱᱟ ᱪᱩᱱᱩ ᱢᱩᱨᱢᱩ ᱟᱨ ᱠᱩᱱᱤ ᱢᱩᱨᱢᱩ᱾ ᱤᱱᱟᱹ ᱯᱚᱨᱮ 7 ᱱᱟᱢᱵᱟᱨ ᱠᱩᱠᱞᱤ, ᱡᱮ ᱠᱟᱹᱱᱦᱩ ᱢᱩᱨᱢᱩ ᱟᱡ ᱵᱟᱹᱦᱩᱣᱟᱜ ᱧᱩᱛᱩᱢ ᱫᱚ ᱪᱮᱫ ᱛᱟᱦᱮᱸ ᱠᱟᱱᱟ? ᱠᱟᱹᱱᱦᱩ ᱢᱩᱨᱢᱩ ᱟᱡ ᱵᱟᱹᱦᱩᱣᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ ᱞᱮᱠᱟᱛᱮ ᱵᱚᱱ ᱧᱟᱢ ᱮᱫᱟ ᱴᱩᱥᱠᱤ ᱢᱩᱨᱢᱩ᱾ ᱴᱩᱥᱠᱤ ᱢᱩᱨᱢᱩ ᱛᱟᱦᱮᱸ ᱠᱟᱱᱟ ᱠᱟᱹᱱᱦᱩ ᱟᱡ ᱵᱟᱹᱦᱩᱣᱟᱜ ᱧᱩᱛᱩᱢ᱾ ᱤᱱᱟᱹ ᱯᱚᱨᱮ ᱠᱩᱠᱞᱤ ᱱᱟᱢᱵᱟᱨ 8 ᱨᱮᱵᱚᱱ ᱧᱮᱞᱟ, ᱥᱟᱱᱛᱟᱲ ᱦᱩᱞ ᱛᱤᱥ ᱠᱷᱚᱱ ᱮᱛᱚᱦᱚᱵ ᱞᱮᱱᱟ? ᱦᱮᱸ, ᱥᱟᱱᱛᱟᱲ ᱦᱩᱞ ᱛᱤᱥ ᱠᱷᱚᱱ ᱮᱛᱚᱦᱚᱵ ᱞᱮᱱᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ 10/6/1855 ᱥᱟᱞ ᱠᱷᱚᱱ᱾ 10/6/1855 ᱠᱷᱚᱱ ᱥᱟᱱᱛᱟᱲ ᱦᱩᱞ ᱨᱮᱱᱟᱜ ᱮᱛᱚᱦᱚᱵ ᱫᱚ᱾ ᱚᱱᱟ ᱫᱚ ᱟᱱᱩᱢᱟᱱᱤᱠ ᱞᱮᱠᱟᱛᱮ ᱵᱚᱱ ᱢᱮᱱ ᱫᱟᱲᱮᱭᱟᱜᱼᱟ᱾ ᱦᱮᱸ, ᱛᱚ ᱡᱟᱭᱦᱳᱠ, ᱢᱤᱫᱴᱟᱝ ᱥᱟᱞ ᱟᱱᱩᱢᱟᱱᱤᱠ ᱞᱮᱠᱟ ᱛᱮᱜᱮ᱾ ᱤᱱᱟᱹ ᱯᱚᱨ ᱠᱩᱠᱞᱤ ᱢᱮᱱᱟᱜ ᱠᱟᱫᱟ, 9 ᱱᱟᱢᱵᱟᱨ ᱠᱩᱠᱞᱤ, ᱡᱮ ᱥᱤᱫᱩ ᱠᱟᱹᱱᱦᱩ ᱫᱚ ᱛᱤᱥ ᱠᱮᱱᱟᱨᱟᱢ ᱟᱨ ᱫᱟᱨᱚᱜᱟ ᱵᱷᱚᱜᱚᱛ ᱠᱤᱱ ᱜᱚᱡ ᱞᱮᱫ ᱠᱤᱱᱟ? ᱥᱤᱫᱩ ᱠᱟᱹᱱᱦᱩ ᱛᱟᱹᱠᱤᱱ ᱫᱚ ᱛᱤᱥ ᱠᱮᱱᱟᱨᱟᱢ ᱵᱷᱚᱜᱚᱛ ᱟᱨ ᱢᱚᱦᱮᱥ ᱫᱟᱨᱚᱜᱟ ᱠᱤᱱ ᱜᱚᱡ ᱞᱮᱫ ᱠᱤᱱᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ 7/7/1855 ᱥᱟᱞ ᱨᱮ᱾ 7 ᱛᱟᱹᱨᱤᱠᱷ 7 ᱢᱟᱥ 1855 ᱥᱟᱞ ᱨᱮ᱾ ᱤᱱᱟᱹ ᱯᱚᱨ ᱠᱩᱠᱞᱤ ᱢᱮᱱᱟᱜ ᱟᱠᱟᱫᱟ, 10 ᱱᱟᱢᱵᱟᱨ ᱠᱩᱠᱞᱤ, ᱡᱮ ᱥᱤᱫᱩ ᱢᱩᱨᱢᱩ ᱴᱷᱮᱱ ᱡᱟᱦᱮᱨ ᱮᱨᱟ ᱛᱤᱱ ᱫᱷᱟᱣ ᱮ ᱧᱮᱞ ᱦᱚᱪᱚ ᱞᱮᱱᱟ ᱥᱮ ᱧᱟᱯᱟᱢ ᱞᱮᱱᱟᱭ? ᱱᱚᱣᱟ ᱨᱮᱱᱟᱜ ᱛᱮᱞᱟ ᱞᱮᱠᱟᱛᱮ ᱵᱟᱲᱟᱭ ᱫᱟᱵᱚᱱ ᱡᱮ ᱮᱭᱟᱭ ᱫᱷᱟᱣ᱾ ᱮᱭᱟᱭ ᱫᱷᱟᱣ ᱥᱤᱫᱩ ᱥᱟᱶᱛᱮ ᱡᱟᱦᱮᱨ ᱮᱨᱟ ᱫᱚᱭ ᱩᱯᱮᱞ ᱥᱚᱫᱚᱨ ᱞᱮᱱᱟ ᱟᱡ ᱥᱟᱢᱟᱝ ᱛᱮ ᱥᱮ ᱧᱟᱯᱟᱢ ᱞᱮᱱᱟᱭ᱾ ᱦᱩᱭᱩᱜ ᱠᱟᱱᱟ ᱮᱭᱟᱭ ᱫᱷᱟᱣ᱾ ᱤᱱᱟᱹ ᱯᱚᱨᱮ ᱦᱩᱭᱩᱜ ᱠᱟᱱᱟ 11 ᱨᱮ ᱥᱤᱫᱩ ᱢᱩᱨᱢᱩ ᱥᱟᱶ ᱡᱟᱦᱮᱨ ᱮᱨᱟ ᱟᱜ ᱜᱟᱞᱢᱟᱨᱟᱣ ᱞᱮᱱᱟᱭ᱾ ᱜᱟᱞᱢᱟᱨᱟᱣ ᱞᱮᱱᱟᱭ ᱟᱨ ᱪᱮᱫ ᱮ ᱢᱮᱛᱟᱫᱮ ᱛᱟᱦᱮᱸ ᱠᱟᱱᱟ, ᱚᱱᱟ ᱫᱚᱵᱚᱱ ᱱᱚᱰᱮ ᱵᱚᱱ ᱧᱮᱞ ᱮᱫᱟ ᱡᱮ ᱤᱧ ᱫᱚ ᱡᱟᱦᱮᱨ ᱮᱨᱟ ᱠᱟᱹᱱᱟᱹᱧ, ᱦᱚᱲ ᱦᱚᱯᱚᱱ ᱠᱚᱨᱮᱱ ᱴᱟᱴᱟᱱᱠᱤᱭᱟᱹ ᱠᱟᱱᱟ᱾ ᱟᱹᱰᱤ ᱵᱟᱹᱲᱤᱡ ᱦᱟᱨᱠᱮᱛ ᱥᱟᱥᱮᱛ ᱟᱯᱮ ᱥᱟᱢᱟᱝ ᱨᱮ ᱢᱮᱱᱟᱜᱼᱟ᱾ ᱟᱵᱮᱱ ᱫᱚ ᱩᱱᱠᱩ ᱨᱮᱱ ᱫᱚᱦᱚ ᱠᱮᱫ ᱵᱤᱱᱟ ᱟᱨ ᱚᱱᱟ ᱨᱮᱱᱟᱜ ᱱᱤᱥᱟᱹᱱ ᱮᱢᱟ ᱵᱮᱱ ᱟᱨ ᱚᱱᱟ ᱧᱟᱢ ᱞᱮᱠᱷᱟᱱ ᱵᱩᱡᱷᱟᱹᱣ ᱵᱮᱱ ᱞᱟᱹᱲᱦᱟᱹᱭ ᱚᱠᱛᱚ ᱫᱚ ᱥᱮᱴᱮᱨ ᱟᱠᱟᱱᱟ᱾ ᱛᱚ ᱱᱚᱣᱟ ᱥᱤᱫᱩ ᱥᱟᱶᱛᱮ ᱡᱟᱦᱮᱨ ᱮᱨᱟ ᱧᱟᱯᱟᱢ ᱠᱟᱛᱮ ᱱᱚᱣᱟ ᱠᱟᱛᱷᱟᱭ ᱢᱮᱛᱟᱫᱮ ᱛᱟᱦᱮᱸ ᱠᱟᱱᱟ᱾ ᱦᱮᱸ ᱥᱮ? ᱤᱱᱟᱹ ᱯᱚᱨᱮ ᱠᱩᱠᱞᱤ ᱵᱚᱱ ᱧᱮᱞᱟ, ᱪᱮᱫ ᱢᱮᱱᱟᱜ ᱟᱠᱟᱫᱟ ᱡᱮ ᱯᱳᱭᱞᱳ ᱡᱟᱦᱟᱸ ᱧᱮᱯᱮᱞ ᱞᱮᱱᱟᱭ ᱪᱮᱫ ᱨᱩᱯ ᱛᱮ ᱥᱤᱫᱩ ᱥᱟᱶᱛᱮ ᱡᱟᱦᱮᱨ ᱮᱨᱟ, ᱚᱱᱟ ᱯᱳᱭᱞᱳ ᱥᱟᱶ ᱪᱮᱫ ᱧᱮᱞᱚᱜ ᱠᱟᱱᱟ? ᱯᱳᱭᱞᱳ ᱧᱮᱯᱮᱞ ᱨᱮ ᱪᱮᱫ ᱞᱮᱫᱟᱭ? ᱥᱮᱨᱢᱟ ᱠᱷᱚᱱ ᱟᱬᱜᱚᱜ ᱠᱟᱱ ᱨᱤᱢᱤᱞ ᱢᱩᱴᱷᱟᱹᱱ ᱛᱮ᱾ ᱚᱱᱟ ᱞᱮᱠᱟᱛᱮ ᱡᱟᱦᱮᱨ ᱮᱨᱟ ᱯᱳᱭᱞᱳ ᱥᱤᱫᱩ ᱴᱷᱮᱱ ᱟᱭᱟᱜ ᱨᱩᱯᱮ ᱥᱚᱫᱚᱨ ᱞᱮᱫ ᱛᱟᱦᱮᱸ ᱠᱟᱱᱟ᱾ ᱛᱟᱨᱯᱚᱨ ᱫᱚᱥᱟᱨ ᱨᱮ ᱪᱮᱫ, ᱫᱚᱥᱟᱨ ᱧᱮᱯᱮᱞ ᱫᱚ ᱦᱩᱭᱩᱜ ᱠᱟᱱᱟ ᱥᱮᱸᱜᱮᱞ ᱮᱞᱟᱝ ᱞᱮᱠᱟ, ᱥᱮᱸᱜᱮᱞ ᱨᱮᱱᱟᱜ ᱡᱟᱦᱟᱸ ᱮᱞᱟᱝ, ᱚᱱᱟ ᱞᱮᱠᱟ ᱛᱮ ᱥᱤᱫᱩ ᱴᱷᱮᱱ ᱡᱟᱦᱮᱨ ᱮᱨᱟᱭ ᱧᱮᱯᱮᱞ ᱞᱮᱱᱟ᱾ 3 ᱱᱟᱢᱵᱟᱨ ᱦᱩᱭᱩᱜ ᱠᱟᱱᱟ ᱟᱵᱟᱨ ᱛᱩᱨᱤᱠᱟᱱ ᱟᱨ ᱢᱮᱫᱦᱟ ᱫᱚ ᱠᱷᱩᱨᱟᱹ ᱛᱮ ᱛᱚᱯᱨᱚᱜ ᱠᱟᱱ᱾ ᱦᱮᱸ, ᱤᱱᱟᱹ ᱯᱚᱨᱮ ᱢᱮᱱᱟᱜ ᱟᱠᱟᱫᱟ 4 ᱟᱱᱟᱜ ᱨᱮᱫᱚ ᱪᱮᱫ ᱞᱮᱠᱟ ᱡᱮ ᱡᱷᱟᱹᱞ ᱡᱷᱟᱹᱞ ᱥᱤᱛᱩᱝ ᱨᱮ ᱢᱤᱫᱴᱟᱝ ᱩᱢᱩᱞ ᱞᱮᱠᱟ, ᱚᱱᱟ ᱨᱩᱯ ᱛᱮ ᱡᱟᱦᱮᱨ ᱮᱨᱟ ᱥᱤᱫᱩ ᱴᱷᱮᱱ 4 ᱟᱱᱟᱜ ᱨᱮᱫᱚ ᱧᱟᱯᱟᱢ ᱞᱮᱱᱟ᱾ ᱤᱱᱟᱹ ᱯᱚᱨᱮ ᱢᱮᱱᱟᱜ ᱟᱠᱟᱫᱟ 5 ᱟᱱᱟᱜ ᱚᱛ ᱠᱷᱚᱱ ᱯᱷᱩᱴᱟᱹᱜ ᱛᱳᱫ ᱵᱩᱨᱩ ᱞᱮᱠᱟ, ᱚᱱᱟ ᱨᱩᱯ ᱛᱮ 5 ᱟᱱᱟᱜ ᱚᱠᱛᱚ ᱨᱮᱫᱚ ᱥᱤᱫᱩ ᱴᱷᱮᱱ ᱡᱟᱦᱮᱨ ᱮᱨᱟᱭ ᱩᱯᱮᱞ ᱥᱚᱫᱚᱨ ᱞᱮᱱᱟ᱾ ᱤᱱᱟᱹ ᱯᱚᱨᱮ ᱦᱮᱱᱟᱜ ᱟᱠᱟᱫᱟ 6 ᱨᱮᱫᱚ ᱪᱮᱫ ᱠᱟᱱᱟ? ᱵᱤᱞᱟᱹᱱ ᱴᱟᱺᱰᱤ ᱨᱮ ᱚᱢᱚᱱ ᱨᱟᱠᱟᱵ ᱜᱚᱴ ᱥᱟᱨᱡᱚᱢ ᱫᱟᱨᱮ ᱞᱮᱠᱟ, ᱚᱱᱟ ᱨᱩᱯ ᱛᱮ ᱥᱤᱫᱩ ᱴᱷᱮᱱ ᱡᱟᱦᱮᱨ ᱮᱨᱟᱭ ᱩᱯᱮᱞ ᱥᱚᱫᱚᱨ ᱞᱮᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 7 ᱨᱮᱫᱚ ᱥᱟᱱᱛᱟᱲ ᱞᱮᱠᱟ ᱠᱟᱪᱟᱛᱮ ᱰᱮᱸᱜᱟ ᱠᱟᱛᱮ ᱰᱮᱸᱜᱟ ᱟᱠᱟᱱ ᱢᱤᱫᱴᱟᱝ ᱯᱩᱸᱰ ᱦᱚᱲ ᱞᱮᱠᱟ ᱡᱟᱦᱮᱨ ᱮᱨᱟ ᱫᱚ ᱥᱤᱫᱩ ᱴᱷᱮᱱᱮ ᱩᱯᱮᱞ ᱥᱚᱫᱚᱨ ᱞᱮᱱᱟ ᱥᱮ ᱥᱟᱢᱟᱝ ᱥᱚᱫᱚᱨ ᱞᱮᱱᱟ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ ᱥᱤᱫᱩᱣᱟᱜ ᱢᱤᱫᱴᱟᱝ ᱨᱚᱲ ᱥᱮ ᱢᱤᱫᱴᱟᱝ ᱡᱟᱦᱟᱸ ᱥᱞᱳᱜᱟᱱ ᱛᱟᱦᱮᱸ ᱠᱟᱱ ᱛᱟᱭᱟ, ᱡᱟᱦᱟᱸ ᱫᱚ ᱫᱤᱥᱚᱢ ᱦᱚᱲ ᱠᱚ ᱥᱟᱢᱟᱝ ᱨᱮ ᱢᱮᱱ ᱞᱮᱫᱟᱭ ᱟᱨ ᱚᱱᱟ ᱟᱲᱟᱝ ᱛᱟᱞᱟᱛᱮ ᱫᱤᱥᱚᱢ ᱨᱮᱱ ᱛᱟᱢᱟᱢ ᱛᱟᱢᱟᱢ ᱢᱟᱹᱱᱢᱤ ᱠᱚᱭ ᱩᱫᱽᱜᱟᱹᱣ ᱞᱮᱫ ᱠᱚᱣᱟ᱾ ᱚᱱᱟ ᱫᱚ ᱦᱩᱭᱩᱜ ᱠᱟᱱᱟ, ᱢᱤᱫ ᱪᱷᱟᱹᱛᱤ ᱨᱮ ᱛᱤᱥ ᱵᱚᱱ ᱦᱩᱭᱩᱜᱼᱟ, ᱩᱱ ᱟᱱᱟᱜ ᱫᱤᱥᱚᱢ ᱵᱚᱱ ᱥᱩᱞᱩᱠᱟ᱾ ᱢᱤᱫ ᱪᱷᱟᱹᱛᱤ ᱨᱮ ᱡᱩᱢᱤᱫ ᱨᱮᱱᱟᱜ ᱡᱟᱦᱟᱸ ᱠᱟᱛᱷᱟ ᱱᱚᱰᱮ ᱢᱮᱱᱫᱟᱭ ᱡᱮ ᱢᱤᱫ ᱪᱷᱟᱹᱛᱤ ᱨᱮ ᱛᱤᱥ ᱵᱚᱱ ᱦᱩᱭᱩᱜᱼᱟᱱ, ᱩᱱ ᱦᱮᱱᱟᱜ ᱫᱤᱥᱚᱢ ᱵᱚᱱ ᱥᱩᱞᱩᱠᱟ, ᱢᱮᱱᱫᱚ ᱩᱱ ᱟᱱᱟᱜ ᱜᱮ ᱟᱵᱚᱣᱟᱜ ᱥᱩᱞᱩᱠ ᱛᱮ ᱡᱤᱭᱚᱱ ᱵᱚᱱ ᱠᱷᱟᱸᱰᱟᱣ ᱫᱟᱲᱮᱭᱟᱜᱼᱟ᱾ ᱟᱵᱚ ᱢᱩᱫᱽᱨᱮ ᱥᱩᱞᱩᱠ ᱥᱟᱹᱜᱟᱹᱭ ᱛᱟᱞᱟᱛᱮ ᱥᱮ ᱡᱩᱢᱤᱫ ᱛᱟᱞᱟᱛᱮ ᱚᱱᱟ ᱟᱭᱟᱜ ᱥᱞᱳᱜᱟᱱ ᱥᱮ ᱠᱟᱛᱷᱟ ᱨᱚᱲ ᱞᱮᱫ ᱛᱟᱦᱮᱸ ᱠᱟᱱᱟ᱾ ᱤᱱᱟᱹ ᱯᱚᱨᱮ ᱵᱚᱱ ᱧᱮᱞᱟ ᱡᱮ ᱥᱤᱫᱩ ᱢᱩᱨᱢᱩ ᱥᱟᱵ ᱦᱚᱪᱚ ᱞᱟᱹᱜᱤᱫ ᱛᱮ ᱤᱝᱨᱮᱡᱽ ᱠᱚᱢᱤᱥᱚᱱᱟᱨ ᱛᱤᱱᱟᱹᱜ ᱴᱟᱠᱟ ᱥᱤᱨᱯᱟᱹᱭ ᱫᱚᱦᱚ ᱞᱮᱫᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ 5000 ᱴᱟᱠᱟ ᱥᱤᱨᱯᱟᱹ ᱞᱮᱠᱟᱛᱮ ᱫᱚᱦᱚ ᱞᱮᱫᱟ, ᱡᱮ ᱟᱨᱮ ᱨᱚᱲᱟᱜ ᱠᱟᱛᱷᱟ ᱥᱮ ᱨᱚᱲ ᱥᱟᱰᱮ ᱥᱮ ᱜᱚᱴᱟ ᱠᱷᱚᱵᱚᱨᱮ ᱯᱟᱥᱱᱟᱣ ᱞᱮᱫᱟ, ᱢᱮᱱᱫᱚ ᱥᱤᱫᱩ ᱚᱠᱚᱭᱮ ᱥᱟᱵ ᱦᱚᱪᱚ ᱫᱟᱲᱮᱭᱟᱭᱟ ᱩᱱᱤ ᱫᱚ 5000 ᱴᱟᱠᱟ ᱥᱤᱨᱯᱟᱹ ᱞᱮᱠᱟᱛᱮᱭ ᱧᱟᱢᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱤᱫᱩ ᱫᱚ ᱛᱤᱥᱮ ᱥᱟᱵ ᱦᱚᱪᱚ ᱞᱮᱱᱟ? ᱱᱚᱣᱟ ᱛᱮ ᱦᱩᱭᱩᱜ ᱠᱟᱱᱟ 19/8/1955 ᱥᱟᱞ ᱦᱤᱞᱳᱜ ᱥᱤᱫᱩ ᱫᱚ ᱤᱝᱨᱮᱡᱽ ᱥᱚᱨᱠᱟᱨ ᱴᱷᱮᱱ ᱥᱟᱵ ᱦᱚᱪᱚᱭᱮᱱᱟᱭ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱤᱫᱩ ᱫᱚ ᱚᱠᱚᱭ ᱦᱚᱛᱮᱛᱮ ᱥᱟᱵ ᱦᱚᱪᱚ ᱞᱮᱱᱟᱭ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱥᱩᱭᱠᱟᱹᱫᱟᱨ ᱦᱚᱛᱮᱛᱮ ᱥᱤᱫᱩ ᱫᱚᱭ ᱥᱟᱵ ᱦᱚᱪᱚ ᱞᱮᱱᱟᱭ, ᱥᱩᱭᱠᱟᱹᱫᱟᱨ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ ᱥᱤᱫᱩ ᱫᱚ ᱛᱤᱥ ᱠᱚ ᱯᱷᱟᱹᱥᱤ ᱞᱮᱫᱮᱭᱟ? ᱥᱤᱫᱩ ᱫᱚ ᱛᱤᱥ ᱠᱚ ᱯᱷᱟᱹᱥᱤ ᱞᱮᱫᱮᱭᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱡᱮ 6 ᱰᱤᱥᱮᱢᱵᱚᱨ 1855 ᱥᱟᱞ ᱨᱮ᱾ ᱤᱱᱟᱹ ᱯᱚᱨ ᱠᱩᱠᱞᱤ ᱢᱮᱱᱟᱜ ᱟᱠᱟᱫᱟ ᱡᱮ ᱥᱤᱫᱩ ᱢᱩᱨᱢᱩ ᱫᱚ ᱚᱠᱟ ᱞᱟᱹᱲᱦᱟᱹᱭ ᱨᱮᱭ ᱥᱟᱵ ᱦᱚᱪᱚ ᱞᱮᱱᱟ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱢᱚᱦᱮᱥᱯᱩᱨ ᱞᱟᱹᱲᱦᱟᱹᱭ ᱨᱮᱭ ᱥᱟᱵ ᱦᱚᱪᱚ ᱞᱮᱱᱟ᱾ ᱤᱱᱟᱹ ᱯᱚᱨ ᱠᱩᱠᱞᱤ ᱢᱮᱱᱟᱜ ᱟᱠᱟᱫᱟ, ᱛᱚ ᱱᱚᱰᱮ ᱜᱮ ᱢᱩᱪᱟᱹᱫ ᱮᱱᱟ ᱡᱮ ᱡᱟᱦᱟᱸ ᱥᱤᱫᱩ ᱠᱟᱹᱱᱦᱩ ᱦᱩᱞ ᱵᱟᱠᱷᱨᱟ ᱛᱮ ᱡᱟᱦᱟᱸ ᱫᱚ ᱠᱷᱟᱴᱚ ᱠᱩᱠᱞᱤ ᱛᱮᱞᱟ ᱟᱠᱷᱲᱟ᱾ ᱤᱱᱟᱹ ᱯᱚᱨᱮ ᱯᱟᱨᱴ 2 ᱨᱮ ᱱᱚᱣᱟ ᱨᱮᱱᱟᱜ ᱵᱷᱤᱰᱤᱭᱳ ᱟᱯᱮ ᱠᱚ ᱥᱟᱢᱟᱝ ᱨᱮ ᱥᱟᱢᱟᱝ ᱥᱚᱫᱚᱨ ᱦᱩᱭᱩᱜᱼᱟ᱾ ᱢᱟ ᱮᱱᱠᱷᱟᱱ ᱱᱤᱛ ᱫᱷᱟᱹᱨᱤᱡ ᱫᱚ ᱱᱚᱣᱟ ᱫᱚ ᱱᱚᱰᱮ ᱜᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱛᱟᱭᱚᱢ ᱫᱟᱨᱟᱢ ᱵᱷᱤᱰᱤᱭᱳ ᱨᱮᱵᱚᱱ ᱟᱨ ᱵᱚᱱ ᱜᱟᱞᱚᱪ ᱜᱚᱴᱟᱭᱟ᱾ ᱢᱟ ᱮᱱᱠᱷᱟᱱ᱾